ᱡᱷᱟᱲᱜᱨᱟᱢ ᱨᱮ ᱡᱷᱟᱲᱜᱨᱟᱢ ᱮᱥᱤᱥᱤᱮᱞ ᱯᱟᱦᱴᱟ ᱠᱷᱚᱱ ᱰᱟᱦᱟᱨ ᱥᱟᱸᱜᱷᱟᱨ ᱥᱟᱶᱛᱮ ᱰᱤᱮᱢ ᱦᱚᱞ ᱨᱮ ᱠᱚᱨᱢᱤ ᱥᱚᱵᱷᱟ ᱦᱩᱭᱮᱱᱟ᱾ ᱱᱚᱣᱟ ᱰᱟᱦᱟᱨ ᱥᱟᱸᱜᱷᱟᱨ ᱫᱚ ᱠᱮᱠᱮᱟᱭ ᱥᱠᱩᱞ ᱰᱟᱹᱦᱤ ᱠᱷᱚᱱ ᱮᱛᱚᱦᱚᱵ ᱠᱟᱛᱮ ᱰᱤᱮᱢ ᱦᱚᱞ ᱫᱷᱟᱹᱵᱤᱡ ᱛᱮ ᱪᱟᱞᱟᱣ ᱞᱮᱱᱟ᱾ ᱰᱤᱮᱢ ᱦᱚᱞ ᱨᱮ ᱴᱤᱮᱢᱥᱤ ᱠᱮᱱᱰᱤᱰᱮᱴ ᱠᱟᱞᱤᱯᱚᱫᱚ ᱥᱚᱨᱮᱱ ᱡᱤᱛᱠᱟᱹᱨ ᱵᱟᱠᱷᱨᱟ ᱠᱚᱨᱢᱤ ᱥᱚᱵᱷᱟ ᱦᱩᱭᱮᱱᱟ ᱚᱸᱰᱮ᱾ ᱟᱨ ᱱᱚᱣᱟ ᱥᱟᱸᱜᱷᱟᱨ ᱨᱮ ᱥᱮᱴᱮᱨ ᱠᱚ ᱛᱟᱦᱮᱸ ᱠᱟᱱᱟ ᱥᱟᱱᱛᱟᱲ, ᱢᱟᱦᱞᱮ, ᱢᱩᱱᱰᱟ, ᱥᱚᱨᱫᱟᱨ, ᱞᱚᱫᱷᱟ ᱞᱮᱠᱟᱱ ᱟᱭᱢᱟ ᱡᱚᱱᱚᱡᱟᱛᱤ ᱠᱚᱨᱢᱤ ᱜᱮ᱾ ᱵᱤᱡᱮᱯᱤ ᱥᱚᱨᱠᱟᱨ ᱡᱟᱦᱟᱸ ᱞᱮᱠᱟ ᱤᱭᱩᱥᱤᱥᱤ, ᱯᱷᱚᱨᱮᱥᱴ ᱮᱠᱴ ᱞᱮᱠᱟᱱ ᱵᱤᱞ ᱠᱚ ᱟᱹᱜᱩᱭᱮᱫᱟ, ᱚᱱᱟ ᱠᱚ ᱵᱤᱨᱩᱫᱷ ᱠᱟᱛᱮ ᱜᱮ ᱱᱚᱣᱟ ᱰᱟᱦᱟᱨ ᱥᱟᱸᱜᱷᱟᱨ ᱠᱚ ᱥᱟᱯᱲᱟᱣ ᱞᱮᱫᱟ᱾ ᱥᱮᱴᱮᱨ ᱠᱚ ᱛᱟᱦᱮᱸ ᱠᱟᱱᱟ ᱡᱷᱟᱲᱜᱨᱟᱢ ᱞᱳᱠᱥᱚᱵᱷᱟ ᱨᱮᱱ ᱴᱤᱮᱢᱥᱤ ᱠᱮᱱᱰᱤᱰᱮᱴ ᱠᱟᱞᱤᱯᱚᱫᱚ ᱥᱚᱨᱮᱱ, ᱴᱤᱮᱢᱥᱤ ᱮᱢᱮᱞᱮ ᱥᱮ ᱴᱤᱮᱢᱥᱤ ᱦᱚᱱᱚᱛ ᱯᱟᱨᱥᱮᱛ ᱫᱩᱞᱟᱞ ᱢᱩᱨᱢᱩ, ᱡᱷᱟᱲᱜᱨᱟᱢ ᱡᱤᱞᱟ ᱥᱚᱵᱷᱟᱫᱷᱤᱯᱚᱛᱤ ᱪᱤᱱᱢᱚᱭᱤ ᱢᱟᱨᱟᱱᱰᱤ ᱥᱟᱶᱛᱮ ᱟᱨᱦᱚᱸ ᱢᱟᱹᱱᱟᱱ ᱦᱚᱲ ᱠᱚ᱾ ᱛᱮᱦᱮᱧ ᱡᱟᱦᱟᱸ ᱢᱚᱢᱚᱛᱟ ᱵᱚᱱᱫᱳᱯᱟᱫᱽᱫᱷᱟᱭ ᱟᱨ ᱚᱵᱷᱤᱥᱮᱠ ᱵᱚᱱᱫᱳᱯᱟᱫᱽᱫᱷᱟᱭ ᱯᱟᱦᱴᱟ ᱠᱷᱚᱱ ᱡᱷᱟᱲᱜᱨᱟᱢ ᱱᱚᱣᱟ ᱨᱟᱠᱟᱫᱚᱦᱚ ᱴᱷᱟᱶ ᱨᱮ ᱨᱟᱹᱥᱤᱭᱟᱹ ᱦᱤᱥᱟᱹᱵ ᱛᱮ ᱠᱷᱮᱨᱣᱟᱞ ᱥᱚᱨᱮᱱ ᱡᱟᱦᱟᱸᱭ ᱵᱷᱳᱴ ᱨᱟᱹᱥᱤᱭᱟᱹ ᱦᱤᱥᱟᱹᱵ ᱛᱮ ᱛᱤᱸᱜᱩ ᱟᱠᱟᱱ ᱛᱟᱵᱚᱱᱟ, ᱩᱱᱤ ᱞᱟᱹᱜᱤᱫ ᱛᱮ ᱛᱮᱦᱮᱧ ᱰᱟᱦᱟᱨ ᱛᱟᱲᱟᱢ ᱟᱨ ᱡᱚᱢᱮᱞᱟᱭ ᱦᱩᱭᱮᱱᱟ᱾ ᱠᱮᱠᱮᱟᱭ ᱦᱤᱱᱫᱩ ᱢᱤᱥᱚᱱ ᱢᱟᱴᱷ ᱠᱷᱚᱱ ᱱᱚᱣᱟ ᱫᱮᱵᱮᱱᱫᱨᱚ ᱢᱳᱦᱚᱱ ᱦᱚᱞ ᱯᱚᱨᱡᱚᱱᱛᱚ ᱢᱤᱫᱴᱟᱝ ᱢᱟᱨᱟᱝ ᱨᱮᱞᱤ, ᱢᱟᱨᱟᱝ ᱰᱟᱦᱟᱨ ᱛᱟᱲᱟᱢ ᱟᱨ ᱡᱚᱢᱮᱞᱟᱭ ᱦᱩᱭᱮᱱᱟ᱾ ᱱᱚᱣᱟ ᱡᱚᱢᱮᱞᱟᱭ ᱨᱮ ᱟᱨ ᱱᱚᱣᱟ ᱰᱟᱦᱟᱨ ᱛᱟᱲᱟᱢ ᱨᱮ ᱡᱷᱟᱲᱜᱨᱟᱢ ᱡᱮᱞᱟ ᱨᱮ ᱡᱟᱦᱟᱸ ᱜᱮ ᱟᱵᱚ ᱟᱹᱫᱤᱵᱟᱹᱥᱤ ᱢᱟᱹᱱᱢᱤ ᱢᱮᱱᱟᱜ ᱠᱚᱣᱟ, ᱥᱟᱱᱛᱟᱲ, ᱢᱟᱦᱞᱮ, ᱢᱩᱰᱟᱹ, ᱥᱚᱵᱚᱨ, ᱵᱷᱩᱢᱤᱡᱽ, ᱞᱚᱫᱷᱟ ᱡᱟᱦᱟᱸ ᱜᱮ ᱢᱮᱱᱟᱜ ᱠᱚᱣᱟ, ᱩᱱᱠᱩ ᱥᱟᱱᱟᱢ ᱠᱚᱜᱮ ᱟᱵᱚᱭᱤᱡ ᱡᱟᱦᱟᱸᱭ ᱨᱟᱹᱥᱤᱭᱟᱹ, ᱡᱟᱦᱟᱸ ᱛᱨᱤᱱᱚᱢᱩᱞ ᱠᱚᱝᱜᱨᱮᱥ ᱨᱤᱱᱤᱡ ᱡᱟᱦᱟᱸ ᱨᱟᱹᱥᱤᱭᱟᱹ, ᱩᱱᱤ ᱞᱟᱹᱜᱤᱫ ᱛᱮ ᱛᱮᱦᱮᱧ ᱰᱟᱦᱟᱨ ᱠᱚ ᱛᱟᱲᱟᱢ ᱠᱮᱫᱟ ᱟᱨ ᱩᱱᱤ ᱡᱤᱛᱠᱟᱹᱨ ᱞᱟᱹᱜᱤᱫ ᱛᱮᱦᱮᱧ ᱠᱤᱨᱟᱹ ᱠᱚ ᱟᱛᱟᱝ ᱠᱮᱫᱟ᱾ ᱛᱮᱦᱮᱧ ᱵᱟᱲᱟᱭ ᱧᱟᱢ ᱠᱮᱫᱟ ᱠᱚ ᱡᱮ ᱟᱹᱫᱤᱵᱟᱹᱥᱤ ᱠᱚ ᱡᱮ ᱮᱠᱢᱟᱛᱨᱚ ᱟᱹᱫᱤᱵᱟᱹᱥᱤ ᱠᱚᱣᱟᱜ ᱡᱚᱞ ᱡᱩᱢᱤᱱ ᱡᱚᱝᱜᱚᱞ, ᱟᱹᱫᱤᱵᱟᱹᱥᱤ ᱠᱚᱣᱟᱜ ᱞᱟᱭᱼᱞᱟᱠᱪᱟᱨ ᱫᱷᱚᱨᱚᱢ ᱠᱚᱨᱚᱢ ᱮᱠᱢᱟᱛᱨᱚ ᱡᱩᱫᱤ ᱵᱟᱧᱪᱟᱣ ᱠᱷᱟᱱ ᱫᱚ ᱢᱚᱢᱚᱛᱟ ᱵᱚᱱᱫᱳᱯᱟᱫᱽᱫᱷᱟᱭ᱾ ᱡᱮ ᱵᱷᱟᱵᱽᱛᱮ ᱵᱤᱡᱮᱯᱤ ᱯᱟᱨᱴᱤ ᱡᱟᱦᱟᱸ ᱞᱮᱠᱟ ᱟᱭᱤᱱ ᱠᱚ ᱠᱟᱹᱱᱩᱱ ᱠᱚᱭ ᱛᱮᱭᱟᱨ ᱮᱫᱟ, ᱤᱭᱩᱱᱤᱯᱷᱚᱨᱢ ᱥᱤᱵᱤᱞ ᱠᱳᱰ ᱞᱮᱠᱟᱱᱟᱜ ᱠᱚ, ᱚᱛ ᱦᱟᱥᱟ ᱨᱮᱡ ᱞᱮᱠᱟᱱᱟᱜ ᱠᱚ ᱡᱟᱦᱟᱸ ᱠᱚ ᱛᱮᱭᱟᱨ ᱮᱫᱟ, ᱚᱱᱟ ᱠᱷᱟᱹᱛᱤᱨ ᱛᱮ ᱢᱟᱹᱱᱢᱤ ᱠᱚ ᱪᱮᱦᱜᱟ ᱟᱠᱟᱱᱟ ᱠᱚ, ᱪᱮᱦᱴᱟ ᱟᱠᱟᱱᱟ ᱠᱚ᱾ ᱛᱚ ᱚᱱᱟᱛᱮ ᱵᱤᱡᱮᱯᱤ ᱥᱟᱞᱟᱜ ᱵᱟᱝ ᱛᱟᱦᱮᱸ ᱠᱟᱛᱮᱫ ᱟᱵᱚᱭᱤᱡ ᱫᱤᱫᱤ ᱢᱚᱢᱚᱛᱟ ᱵᱚᱱᱫᱳᱯᱟᱫᱽᱫᱷᱟᱭ ᱥᱟᱞᱟᱜ ᱛᱟᱦᱮᱸ ᱠᱟᱛᱮ ᱟᱵᱚᱭᱤᱡ ᱨᱟᱹᱥᱤᱭᱟᱹ ᱠᱷᱮᱨᱣᱟᱞ ᱥᱚᱨᱮᱱ ᱡᱤᱛᱠᱟᱹᱨ ᱞᱟᱹᱜᱤᱫ ᱥᱟᱱᱟᱢ ᱦᱚᱲ ᱠᱤᱨᱟᱹ ᱠᱚ ᱦᱟᱛᱟᱣ ᱠᱮᱫᱟ᱾